ᱥᱩᱱᱰᱤ ᱠᱩᱫᱩᱨ ᱟᱹᱛᱩ ᱢᱟᱹᱡᱷᱤᱭᱟᱜ ᱧᱩᱛᱩᱢ ᱛᱮ ᱠᱟᱛᱷᱟ ᱵᱷᱤᱲᱟᱹᱣ ᱮ ᱥᱮᱱ ᱮᱱᱟ ᱯᱷᱮᱠ ᱥᱮᱸᱜᱮᱞ ᱢᱟᱹᱡᱷᱤ᱾ ᱫᱟᱞ ᱞᱮᱱ ᱮᱱᱟ ᱱᱩᱠᱩ ᱵᱚᱸᱜᱟ ᱛᱟᱠᱚ ᱠᱚ ᱪᱷᱟᱰᱟᱣᱟ᱾ ᱪᱤᱠᱟᱹᱛᱮ? ᱥᱟᱞᱠᱷᱟᱱ ᱚᱱᱟᱭ ᱥᱤᱠᱷᱟᱹᱣ ᱟᱠᱟᱫ, ᱜᱩᱨᱩ ᱵᱤᱫᱽᱫᱟᱹᱭ ᱥᱤᱠᱷᱟᱹᱣ ᱟᱠᱟᱫ ᱠᱚᱣᱟ, ᱚᱱᱟ ᱜᱩᱨᱩ ᱵᱤᱫᱽᱫᱟᱹ ᱨᱮ ᱵᱚᱸᱜᱟ ᱫᱚ ᱫᱟᱞ ᱠᱷᱟᱱ ᱜᱮ ᱵᱚᱸᱜᱟ ᱫᱚᱭ ᱧᱤᱨᱟ᱾ ᱟᱹᱞᱤᱧᱟᱜ ᱢᱮᱱ ᱫᱚ ᱤᱱᱟᱹᱜ ᱜᱮ᱾ ᱦᱚᱸ ᱜᱚᱢᱠᱮ ᱠᱚ, ᱱᱤᱛᱚᱝ ᱱᱚᱣᱟ ᱥᱚᱢᱟᱡᱽ ᱨᱮ, ᱟᱵᱚᱣᱟᱜ ᱥᱚᱢᱟᱡᱽ ᱨᱮ ᱯᱷᱮᱠ ᱢᱟᱹᱡᱷᱤ ᱠᱚ ᱫᱟᱬᱟᱱ ᱠᱟᱱᱟ᱾ ᱯᱷᱮᱠ ᱢᱟᱹᱡᱷᱤ ᱥᱮᱸᱜᱮᱞ ᱨᱤᱱ, ᱚᱱᱟ ᱦᱚᱸ ᱢᱮᱱᱫᱚ ᱮᱴᱟᱜ ᱟᱹᱛᱩ ᱨᱮᱭᱟᱜ ᱧᱩᱛᱩᱢ ᱤᱫᱤ ᱠᱟᱛᱮᱫ, ᱚᱱᱟ ᱟᱹᱛᱩ ᱨᱤᱱ ᱢᱟᱹᱡᱷᱤ ᱠᱟᱹᱱᱟᱹᱧ ᱤᱧ ᱫᱚ, ᱟᱨ ᱩᱱᱠᱩ ᱥᱮᱱ ᱠᱟᱛᱮᱫ ᱡᱟᱦᱟᱸ ᱟᱹᱛᱩ ᱠᱷᱚᱱ ᱠᱩᱲᱤ ᱠᱚ ᱟᱹᱜᱩ ᱠᱟᱭ ᱠᱟᱱᱟ, ᱚᱸᱰᱮ ᱠᱚ ᱞᱟᱹᱭᱮᱜᱼᱟ, "ᱟᱞᱮ ᱫᱚ ᱩᱱᱤ ᱢᱟᱹᱡᱷᱤ ᱠᱟᱱᱟᱞᱮ, ᱩᱱᱤ ᱢᱟᱹᱡᱷᱤ ᱨᱤᱱ ᱦᱚᱯᱚᱱ ᱠᱟᱱᱟᱞᱮ, ᱚᱱᱟ ᱟᱹᱛᱩ ᱨᱤᱱ ᱦᱚᱲ ᱠᱟᱱᱟᱞᱮ᱾" ᱢᱮᱱᱫᱚ ᱯᱷᱮᱠ ᱢᱟᱹᱡᱷᱤ ᱠᱚ ᱫᱟᱬᱟᱱ ᱠᱟᱱᱟ, ᱱᱤᱛᱚᱝ ᱦᱩᱸᱥᱤᱭᱟᱹᱨ ᱛᱟᱦᱮᱱ ᱯᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱜᱷᱚᱴᱚᱱᱟ ᱱᱚᱝᱠᱟ ᱠᱟᱱᱟ ᱫᱚ, ᱢᱚᱭᱩᱨᱵᱷᱚᱸᱡᱽ ᱦᱚᱱᱚᱛ ᱨᱮᱱᱟᱝ ᱠᱚᱨᱚᱧᱡᱤᱭᱟᱹ ᱥᱩᱨ ᱥᱩᱱᱰᱤ ᱠᱩᱫᱩᱨ ᱢᱮᱱᱛᱮ ᱢᱤᱫᱴᱟᱝ ᱟᱹᱛᱩ ᱢᱮᱱᱟᱜ ᱟᱠᱟᱫᱼᱟ᱾ ᱟᱨ ᱚᱱᱟ ᱟᱹᱛᱩ ᱨᱮᱜᱮ ᱛᱤᱱᱟᱹᱜ ᱜᱟᱱ ᱦᱚᱲ ᱫᱚᱠᱚ ᱥᱮᱸᱜᱮᱞ ᱚᱵᱷᱤᱡᱟᱱ ᱟᱠᱟᱱᱟ᱾ ᱢᱮᱱᱠᱷᱟᱱ ᱚᱱᱟ ᱟᱹᱛᱩ ᱨᱮᱱ ᱢᱤᱫ ᱥᱮᱸᱜᱮᱞ ᱚᱵᱷᱤᱡᱟᱱ ᱠᱚᱲᱟ, ᱡᱟᱦᱟᱸ ᱫᱚ ᱠᱮᱣᱡᱷᱚᱨ ᱟᱱᱚᱱᱫᱯᱩᱨ ᱡᱩᱲᱤᱰᱚᱸᱰᱟ ᱠᱷᱚᱱ ᱢᱤᱫᱴᱟᱝ ᱠᱩᱲᱤ ᱟᱹᱜᱩ ᱠᱮᱫᱮᱭᱟᱭ᱾ ᱫᱩᱞᱟᱹᱲ ᱧᱟᱯᱟᱢ ᱮᱱᱟ ᱠᱤᱱ ᱟᱨ ᱠᱤᱱ ᱟᱺᱜᱤᱨ ᱮᱱᱟ, ᱟᱹᱛᱩ ᱠᱤᱱ ᱥᱮᱴᱮᱨ ᱮᱱᱟ᱾ ᱢᱮᱱᱠᱷᱟᱱ ᱱᱩᱠᱩ ᱥᱮᱸᱜᱮᱞ ᱨᱮᱠᱚ ᱢᱮᱥᱟ ᱟᱠᱟᱱ ᱤᱫᱤ ᱠᱟᱛᱮᱫ ᱢᱟᱲᱟᱝ ᱨᱮ ᱱᱩᱠᱩ ᱫᱚ ᱢᱤᱫ ᱪᱮᱨᱮᱡ ᱥᱟᱦᱟ ᱨᱮᱠᱚ ᱫᱚᱦᱚ ᱟᱠᱟᱫ ᱠᱚᱣᱟ᱾ ᱚᱱᱟ ᱡᱟᱭᱜᱟ ᱨᱮ ᱵᱟᱦᱨᱮ ᱠᱚᱨᱮᱱ ᱥᱮᱸᱜᱮᱞ ᱦᱚᱲ ᱦᱮᱡ ᱠᱟᱛᱮᱫ ᱱᱚᱰᱮ ᱛᱤᱱᱨᱮ ᱥᱩᱸᱰᱤ ᱠᱩᱫᱩᱨ ᱢᱟᱹᱡᱷᱤ ᱵᱮᱱᱟᱣ ᱠᱟᱛᱮᱫ ᱛᱟᱨᱚᱵ ᱛᱤᱨᱤᱞ ᱠᱚᱠᱚ ᱪᱟᱵᱟ ᱠᱟᱫᱟ, ᱟᱹᱛᱩ ᱨᱮᱱ ᱢᱟᱹᱡᱷᱤ ᱢᱟᱹᱯᱟᱹᱧᱡᱷᱤ ᱠᱚ ᱵᱟᱲᱟᱭ ᱜᱮ ᱵᱟᱝ ᱠᱚ ᱫᱟᱲᱮᱭᱟᱫᱟ᱾ ᱵᱟᱝ ᱠᱚ ᱵᱟᱲᱟᱭ ᱫᱟᱲᱮᱭᱟᱫ ᱤᱫᱤ ᱠᱟᱛᱮᱫ ᱡᱟᱦᱟᱸ ᱛᱤᱱᱨᱮ ᱠᱟᱛᱷᱟ ᱵᱷᱤᱲᱟᱹᱣ ᱠᱚ ᱥᱮᱱᱟ ᱡᱩᱲᱤ ᱰᱚᱸᱰᱟ, ᱤᱱ ᱜᱷᱟᱹᱲᱤᱡ ᱚᱸᱰᱮ ᱠᱚ ᱞᱟᱹᱭᱩᱜ ᱠᱟᱱᱟ ᱫᱚ, "ᱟᱞᱮ ᱥᱩᱸᱰᱤ ᱠᱩᱫᱩᱨ ᱨᱤᱱ ᱢᱟᱹᱡᱷᱤ ᱠᱟᱱᱟᱞᱮ᱾ ᱟᱨ ᱢᱟᱹᱡᱷᱤ ᱢᱚᱬᱮ ᱦᱚᱲ ᱟᱱᱛᱮ ᱜᱮ ᱟᱞᱮ ᱠᱚ ᱵᱷᱮᱡᱟ ᱟᱠᱟᱫ ᱞᱮᱭᱟ ᱠᱟᱛᱷᱟ ᱵᱷᱤᱲᱟᱹᱣ᱾" ᱢᱮᱱᱠᱷᱟᱱ ᱡᱩᱲᱤ ᱰᱚᱸᱰᱟ ᱟᱹᱛᱩ ᱨᱤᱱ ᱦᱚᱲ ᱩᱱᱠᱩ ᱪᱮᱛᱟᱱ ᱨᱮ ᱥᱚᱱᱫᱮᱦᱚ ᱦᱮᱡ ᱮᱱᱟ ᱟᱨ ᱯᱷᱳᱱ ᱠᱚ ᱞᱟᱜᱟᱣ ᱠᱮᱜᱼᱟ ᱥᱤᱫᱷᱟᱹ ᱥᱩᱸᱰᱤ ᱠᱩᱫᱩᱨ ᱢᱟᱹᱡᱷᱤ ᱴᱷᱮᱱ᱾ ᱥᱩᱸᱰᱤ ᱠᱩᱫᱩᱨ ᱢᱟᱹᱡᱷᱤ ᱠᱚ ᱠᱩᱞᱤ ᱠᱮᱫᱮᱭᱟ ᱫᱚ, "ᱟᱯᱮ ᱟᱹᱛᱩ ᱨᱮ ᱛᱤᱱᱟᱹᱜ ᱢᱟᱹᱡᱷᱤ ᱢᱮᱱᱟᱜ ᱟᱠᱟᱫ ᱠᱚᱣᱟ?" ᱩᱱᱤ ᱢᱮᱱ ᱠᱮᱜᱼᱟᱭ, "ᱟᱹᱛᱩ ᱨᱮ ᱢᱤᱫᱴᱟᱝ ᱢᱟᱹᱡᱷᱤ ᱜᱮ, ᱛᱤᱱᱟᱹᱜ ᱪᱮᱫ ᱞᱮᱠᱟ ᱨᱮᱠᱚ ᱛᱟᱦᱮᱱᱟ?" ᱛᱟᱭᱚᱢ ᱵᱟᱲᱟᱭᱮᱱᱟ ᱫᱚ, ᱛᱤᱱᱟᱹᱜ ᱜᱟᱱ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱯᱷᱮᱠ ᱢᱟᱹᱡᱷᱤ ᱵᱮᱱᱟᱣ ᱠᱟᱛᱮᱫ ᱥᱩᱸᱰᱤ ᱠᱩᱫᱩᱨ ᱟᱹᱛᱩ ᱨᱮᱭᱟᱜ ᱧᱩᱛᱩᱢ ᱤᱫᱤ ᱠᱟᱛᱮᱫ ᱡᱩᱲᱤ ᱰᱚᱸᱰᱟ ᱨᱮ ᱠᱟᱛᱷᱟ ᱵᱷᱤᱲᱟᱹᱣ ᱠᱚ ᱥᱮᱱ ᱟᱠᱟᱱᱟ᱾ ᱚᱱᱟ ᱠᱚ ᱤᱫᱤ ᱠᱟᱛᱮᱫ ᱜᱮ ᱡᱟᱦᱟᱸ ᱛᱤᱱᱨᱮ ᱟᱹᱛᱩ ᱢᱚᱬᱮ ᱦᱚᱲ ᱠᱚ ᱵᱟᱲᱟᱭ ᱠᱮᱜᱼᱟ ᱫᱚ, ᱟᱞᱮ ᱟᱹᱛᱩ ᱨᱮᱭᱟᱜ ᱧᱩᱛᱩᱢ ᱤᱫᱤ ᱠᱟᱛᱮᱫ ᱱᱩᱠᱩ ᱵᱟᱦᱨᱮ ᱵᱟᱹᱴᱤᱭᱟᱹ ᱠᱚ ᱠᱟᱹᱢᱤ ᱠᱟᱱᱟ, ᱟᱞᱮ ᱟᱹᱛᱩ ᱨᱮᱭᱟᱜ, ᱟᱹᱛᱩ ᱨᱮᱱ ᱢᱟᱹᱡᱷᱤ ᱧᱩᱛᱩᱢ ᱛᱮ ᱵᱟᱦᱨᱮ ᱨᱮ ᱮᱢᱟᱱ ᱛᱮᱢᱟᱱᱟᱜ ᱠᱚ ᱠᱟᱹᱢᱤ ᱠᱟᱱᱟ, ᱮᱱᱠᱷᱟᱱ ᱛᱮᱦᱮᱧ ᱢᱤᱫᱴᱟᱝ ᱚᱱᱟ ᱤᱫᱤ ᱠᱟᱛᱮᱫ ᱫᱩᱯᱲᱩᱵ ᱠᱚ ᱫᱚᱦᱚ ᱞᱮᱜᱼᱟ᱾ ᱛᱮᱦᱮᱧ ᱫᱩᱯᱲᱩᱵ ᱠᱚ ᱫᱚᱦᱚ ᱞᱮᱫᱼᱟ ᱥᱩᱸᱰᱤ ᱠᱩᱫᱩᱨ ᱟᱹᱛᱩ ᱨᱮ, ᱢᱮᱱᱠᱷᱟᱱ ᱛᱷᱟᱱᱟ ᱨᱤᱱ IIC ᱦᱚᱸ ᱦᱤᱡᱩᱜ ᱨᱮᱱᱟᱜ ᱛᱟᱭ ᱛᱟᱦᱮᱸ ᱠᱟᱱᱟ ᱟᱨ ᱥᱮᱸᱜᱮᱞ ᱚᱵᱷᱤᱡᱟᱱ ᱨᱤᱱ ᱩᱱᱠᱩ ᱯᱷᱮᱠ ᱢᱟᱹᱡᱷᱤ ᱠᱚᱦᱚᱸ ᱦᱤᱡᱩᱜ ᱨᱮᱱᱟᱜ ᱛᱟᱦᱮᱸ ᱠᱟᱱᱟ᱾ ᱢᱮᱱᱠᱷᱟᱱ IIC ᱢᱟ ᱵᱟᱭ ᱦᱮᱡ ᱞᱮᱱᱟ, ᱵᱟᱭ ᱦᱮᱡ ᱞᱮᱱᱟ, ᱵᱚᱨᱚᱛᱮ ᱥᱮᱸᱜᱮᱞ ᱚᱵᱷᱤᱡᱟᱱ ᱨᱤᱱ ᱯᱷᱮᱠ ᱢᱟᱹᱡᱷᱤ ᱠᱚᱦᱚᱸ ᱵᱟᱠᱚ ᱥᱮᱴᱮᱨ ᱞᱮᱱᱟ᱾ ᱵᱟᱝᱠᱚ ᱥᱮᱴᱮᱨ ᱞᱮᱱ ᱤᱫᱤ ᱠᱟᱛᱮᱫ ᱱᱚᱣᱟ ᱫᱩᱯᱲᱩᱵ ᱨᱮ ᱡᱟᱦᱟᱸ ᱜᱮ ᱟᱰᱮ ᱴᱚᱞᱟ ᱨᱤᱱ ᱢᱟᱹᱡᱷᱤ ᱢᱟᱯᱟᱹᱡᱷᱤ ᱠᱚᱠᱚ ᱥᱮᱴᱮᱨ ᱞᱮᱱᱟ, ᱟᱠᱚ ᱵᱷᱤᱛᱤᱨ ᱨᱮ ᱢᱤᱫᱴᱟᱝ ᱨᱟᱸᱜᱟᱣ ᱧᱮᱞ ᱧᱟᱢ ᱞᱮᱱᱟ ᱪᱮ ᱚᱥᱚᱱᱛᱩᱥᱴᱚ ᱧᱮᱞ ᱧᱟᱢ ᱞᱮᱱᱟ ᱥᱮᱸᱜᱮᱞ ᱵᱤᱨᱳᱫᱷ ᱨᱮ᱾ ᱚᱸᱰᱮ ᱠᱚ ᱥᱮᱴᱮᱨ ᱞᱮᱱ ᱢᱟᱹᱡᱷᱤ ᱢᱟᱯᱟᱹᱡᱷᱤ ᱠᱚ ᱢᱟᱲᱟᱝ ᱪᱮᱫ ᱠᱚ ᱢᱮᱱᱮᱜᱼᱟ, ᱚᱱᱟ ᱢᱟᱲᱟᱝ ᱟᱸᱡᱚᱢ ᱞᱮᱯᱮ, ᱤᱱᱟᱹ ᱛᱟᱭᱚᱢ ᱵᱚ ᱜᱟᱞᱢᱟᱨᱟᱣᱟ᱾ ᱟᱪᱪᱷᱟ, ᱟᱹᱞᱤᱧᱟᱜ ᱟᱹᱛᱩ ᱫᱚ ᱛᱟᱹᱞᱤᱧ ᱥᱩᱸᱰᱤ ᱠᱩᱫᱩᱨ, ᱧᱩᱛᱩᱢ ᱫᱚ ᱡᱤᱛᱮᱱᱫᱨᱚ ᱢᱟᱨᱰᱤ, ᱟᱹᱛᱩ ᱨᱤᱱᱤᱡ ᱢᱤᱫᱴᱤᱡ ᱢᱟᱹᱡᱷᱤ ᱠᱟᱱᱟᱞᱤᱧ᱾ ᱟᱪᱪᱷᱟ, ᱪᱮᱫ ᱪᱤᱠᱟᱹ ᱠᱟᱱᱟ ᱥᱮᱸᱜᱮᱞ ᱚᱵᱷᱤᱡᱟᱱ ᱥᱟᱞᱟᱜ ᱜᱷᱚᱴᱚᱱᱟ ᱟᱯᱮ ᱟᱹᱛᱩ ᱨᱮ? ᱥᱮᱸᱜᱮᱞ ᱚᱵᱷᱤᱡᱟᱱ ᱥᱟᱞᱟᱜ ᱜᱷᱚᱴᱚᱱᱟ ᱱᱚᱝᱠᱟ ᱦᱩᱭ ᱟᱠᱟᱱᱟ, ᱮᱴᱟᱜ ᱦᱳᱭ ᱢᱤᱫᱴᱤᱡ ᱟᱡ ᱵᱚᱠᱚ ᱥᱮᱸᱜᱮᱞ ᱚᱵᱷᱤᱡᱟᱱ ᱫᱚ ᱵᱟᱯᱞᱟ ᱟᱠᱟᱱᱟᱭ ᱢᱤᱫᱴᱤᱡ ᱠᱩᱲᱤ᱾ ᱵᱟᱯᱞᱟᱭᱮᱱ ᱯᱚᱨᱮ ᱠᱷᱚᱱ ᱫᱚ ᱠᱟᱛᱷᱟ ᱵᱷᱤᱲᱟᱹ ᱫᱚ ᱱᱚᱰᱮ ᱥᱩᱸᱰᱤ ᱠᱩᱫᱩᱨ ᱢᱟᱹᱡᱷᱤ ᱫᱚ ᱪᱮᱫ ᱦᱚᱸ ᱵᱟᱭ ᱵᱟᱰᱟᱭ ᱟᱠᱟᱫᱼᱟ, ᱡᱮ ᱡᱟᱸᱜᱟ ᱟᱹᱨᱩᱵ ᱦᱚᱸ ᱵᱟᱭ ᱦᱩᱭ ᱠᱟᱱᱟ, ᱪᱮ ᱛᱤᱨᱤᱞ ᱛᱟᱨᱚᱵ ᱦᱚᱸ ᱵᱟᱭ ᱦᱩᱭ ᱠᱟᱱᱟ᱾ ᱟᱫᱚ ᱠᱟᱛᱷᱟ ᱵᱷᱤᱲᱟᱹ ᱦᱟᱸᱰᱮ ᱠᱚ ᱥᱮᱱ ᱞᱮᱱᱟ ᱠᱩᱲᱤ ᱚᱲᱟᱜ᱾ ᱠᱩᱲᱤ ᱚᱲᱟᱜ ᱨᱮᱱ ᱢᱟᱹᱡᱷᱤ ᱱᱚᱰᱮ ᱥᱩᱸᱰᱤ ᱠᱩᱫᱩᱨ ᱢᱟᱹᱡᱷᱤ ᱴᱷᱮᱱ, ᱟᱹᱞᱤᱧ ᱴᱷᱮᱱᱮ ᱯᱷᱳᱱ ᱠᱮᱜᱼᱟ ᱡᱮ ᱥᱩᱸᱰᱤ ᱠᱩᱫᱩᱨ ᱨᱮᱱ ᱢᱟᱹᱡᱷᱤ ᱫᱚ ᱛᱤᱱᱟᱹᱜ ᱟᱠᱚ ᱢᱮᱱᱛᱮ ᱠᱩᱠᱞᱤ ᱫᱚᱦᱚ ᱠᱮᱜᱼᱟᱭ᱾ ᱟᱫᱚ ᱥᱩᱸᱰᱤ ᱠᱩᱫᱩᱨ ᱨᱤᱱᱤᱡ ᱢᱟᱹᱡᱷᱤ ᱫᱚᱭ ᱢᱮᱱ ᱠᱮᱜᱼᱟ, ᱥᱩᱸᱰᱤ ᱠᱩᱫᱩᱨ ᱟᱹᱛᱩ ᱨᱮᱫᱚ ᱢᱤᱫᱴᱤᱡ ᱜᱮᱭᱟᱭ ᱢᱟᱹᱡᱷᱤ ᱫᱚ, ᱟᱨ ᱢᱚᱬᱮ ᱜᱚᱴᱟᱝ ᱫᱚ ᱵᱟᱹᱱᱩᱜ ᱠᱚᱣᱟ ᱢᱮᱱᱛᱮ᱾ ᱡᱮ ᱚᱱᱟ ᱠᱟᱛᱷᱟ ᱠᱷᱟᱹᱛᱤᱨ ᱛᱮ ᱱᱩᱠᱤᱱ ᱥᱮᱸᱜᱮᱞ ᱚᱵᱷᱤᱡᱟᱱ ᱜᱮ ᱥᱮᱱ ᱠᱟᱛᱮ ᱠᱟᱛᱷᱟ ᱠᱤᱱ ᱵᱷᱤᱲᱟᱹᱣ ᱠᱮᱜᱼᱟ᱾ ᱟᱫᱚ ᱚᱱᱟ ᱠᱟᱛᱷᱟ ᱠᱚ ᱠᱩᱞᱤ ᱠᱮᱫ ᱞᱤᱧᱟ᱾ ᱟᱹᱞᱤᱧ ᱫᱚ ᱥᱩᱸᱰᱤ ᱠᱩᱫᱩᱨ ᱨᱤᱱᱤᱡ ᱢᱟᱹᱡᱷᱤ ᱫᱚ ᱠᱟᱛᱷᱟ ᱦᱚᱸ, ᱢᱟᱱᱮ, ᱡᱟᱸᱜᱟ ᱦᱚᱸ ᱵᱟᱭ ᱟᱹᱨᱩᱵ ᱟᱠᱟᱫ ᱠᱤᱱᱟ ᱪᱮ ᱠᱟᱛᱷᱟ ᱵᱷᱤᱲᱟᱹᱣ ᱦᱚᱸ ᱵᱟᱭ ᱵᱷᱮᱡᱟ ᱟᱠᱟᱫ ᱠᱚᱣᱟ᱾ ᱢᱟᱱᱮ ᱥᱩᱸᱰᱤ ᱠᱩᱫᱩᱨ ᱢᱟᱹᱡᱷᱤ ᱧᱩᱛᱩᱢ ᱛᱮ ᱠᱟᱛᱷᱟ ᱵᱷᱤᱲᱟᱹᱣ ᱥᱮᱱ ᱞᱮᱱᱟ? ᱦᱚᱸ, ᱥᱮᱸᱜᱮᱞ ᱚᱵᱷᱤᱡᱟᱱ ᱫᱚ᱾ ᱟᱫᱚ ᱥᱩᱸᱰᱤ ᱠᱩᱫᱩᱨ ᱨᱤᱱᱤᱡ ᱢᱟᱹᱡᱷᱤ ᱢᱟ ᱵᱟᱰᱟᱭ ᱦᱚᱸ ᱵᱟᱭ ᱵᱟᱰᱟᱭᱟ ᱡᱮ ᱡᱟᱸᱜᱟ ᱟᱹᱨᱩᱵ ᱢᱮᱱᱛᱮ, ᱡᱟᱸᱜᱟ ᱦᱚᱸ ᱵᱟᱭ ᱟᱹᱨᱩᱵ ᱟᱠᱟᱫ ᱠᱤᱱᱟ ᱪᱮ ᱛᱤᱨᱤᱞ ᱛᱟᱨᱚᱵ ᱦᱚᱸ ᱵᱟᱭ ᱛᱤᱨᱤᱞ ᱛᱟᱨᱚᱵ ᱟᱠᱟᱫ ᱠᱤᱱᱟ᱾ ᱚᱱᱮ ᱤᱱᱟᱹ᱾ ᱟᱪᱪᱷᱟ, ᱮᱱᱠᱷᱟᱱ ᱟᱯᱮ ᱟᱹᱛᱩ ᱨᱮ ᱦᱮᱡ ᱠᱟᱛᱮᱫ, ᱢᱟᱱᱮ ᱮᱴᱟᱜ ᱢᱟᱹᱡᱷᱤ ᱥᱩᱸᱰᱤ ᱠᱩᱫᱩᱨ ᱧᱩᱛᱩᱢ ᱛᱮ ᱡᱟᱸᱜᱟ ᱠᱚᱭ ᱟᱹᱨᱩᱵ ᱠᱮᱫᱟ? ᱦᱳᱭ, ᱡᱟᱸᱜᱟ ᱫᱚ ᱟᱹᱨᱩᱵ ᱟᱠᱟᱫᱮᱭᱟ ᱪᱮ ᱵᱟᱭ ᱟᱹᱨᱩᱵ ᱟᱠᱟᱫᱮᱭᱟ, ᱟᱞᱮ ᱢᱟ ᱱᱚᱰᱮ ᱢᱟ ᱵᱟᱞᱮ ᱧᱮᱞ ᱟᱠᱟᱫ ᱛᱟᱭᱟ ᱪᱮ ᱧᱮᱞ ᱦᱚᱸ᱾ ᱠᱤᱱᱛᱩ ᱥᱩᱸᱰᱤ ᱠᱩᱫᱩᱨ ᱨᱮᱭᱟᱜ ᱢᱟᱹᱡᱷᱤᱭᱟᱜ ᱧᱩᱛᱩᱢ ᱤᱫᱤ ᱠᱟᱛᱮᱫ ᱮ ᱠᱟᱹᱢᱤ ᱠᱟᱱᱟ? ᱠᱟᱹᱢᱤ ᱠᱟᱱᱟ, ᱦᱳᱭ᱾ ᱚᱱᱟ ᱤᱫᱤ ᱠᱟᱛᱮ ᱛᱮᱦᱮᱧ ᱫᱚ ᱫᱩᱯᱲᱩᱵ ᱦᱩᱭ ᱟᱠᱟᱱᱟ᱾ ᱡᱚᱦᱟᱨ ᱜᱮ, ᱤᱧᱟᱹᱜ ᱧᱩᱛᱩᱢ ᱨᱚᱵᱤ ᱢᱩᱨᱢᱩ, ᱟᱹᱛᱩ ᱠᱷᱤᱲᱤᱭᱟᱹᱯᱩᱥ᱾ ᱟᱫᱚ ᱛᱮᱦᱮᱧ ᱱᱚᱰᱮ ᱱᱟᱦᱟᱜ ᱫᱩᱯᱲᱩᱵ ᱦᱩᱭ ᱞᱮᱱᱟ ᱟᱵᱚ ᱥᱮᱸᱜᱮᱞ ᱚᱵᱷᱤᱡᱟᱱ ᱵᱷᱟᱨᱥᱮᱥ ᱥᱩᱸᱰᱤ ᱠᱩᱫᱩᱨ ᱜᱨᱟᱢ ᱨᱮᱱ ᱜᱨᱟᱢᱵᱟᱥᱤ ᱠᱚ᱾ ᱟᱫᱚ ᱱᱚᱣᱟ ᱠᱷᱮᱛᱨᱚ ᱨᱮ ᱛᱮᱦᱮᱧ ᱵᱤᱪᱟᱹᱨ ᱦᱩᱭᱩᱜ ᱨᱮᱭᱟᱜ ᱠᱟᱛᱷᱟ, ᱱᱚᱰᱮ IIC ᱟᱜ ᱱᱮᱣᱛᱟ ᱛᱟᱦᱮᱸ ᱠᱟᱱᱟ, ᱡᱮᱦᱮᱛᱩ IIC ᱢᱮᱱ ᱠᱮᱜᱼᱟᱭ ᱥᱚᱨᱯᱚᱧᱪ ᱟᱨ ᱱᱩᱠᱩ ᱡᱮᱞᱟ ᱯᱚᱨᱤᱥᱚᱫᱽ ᱠᱚᱛᱮ ᱱᱚᱰᱮ ᱱᱩᱠᱩ ᱤᱭᱟᱹ ᱠᱚ ᱵᱟᱠᱚ ᱠᱷᱚᱵᱚᱨ ᱟᱠᱟᱫ ᱠᱚᱣᱟ, ᱚᱱᱟ ᱠᱷᱟᱹᱛᱤᱨ ᱛᱮᱦᱮᱧ ᱫᱚ ᱠᱮᱱᱥᱮᱞᱮᱜᱼᱟ, ᱜᱟᱯᱟ ᱥᱮᱛᱟᱜ ᱢᱮᱱᱛᱮ ᱢᱮᱱᱮᱜᱼᱟᱭ, ᱵᱟᱭ ᱞᱟᱹᱭᱟᱫ ᱠᱚ ᱛᱟᱦᱮᱸᱫ᱾ ᱟᱫᱚ ᱥᱮᱸᱜᱮᱞ ᱚᱵᱷᱤᱡᱟᱱ ᱫᱚ ᱪᱮᱫ ᱚᱥᱩᱵᱤᱫᱷᱟᱭᱮᱫ ᱯᱮᱭᱟ? ᱥᱮᱸᱜᱮᱞ ᱚᱥᱩᱵᱤᱫᱷᱟ ᱫᱚ ᱵᱟᱝᱟ, ᱥᱚᱢᱟᱡᱽ ᱨᱮᱭᱟᱜ ᱠᱤᱪᱷᱤ ᱠᱤᱪᱷᱤ ᱨᱟᱭᱨᱤᱛ, ᱠᱤᱪᱷᱤ ᱢᱟᱹᱡᱷᱤ ᱠᱚᱭ ᱫᱩᱥᱟᱹᱣᱮᱫ ᱠᱚᱣᱟ, ᱵᱮᱵᱚᱥᱛᱷᱟᱭ ᱫᱩᱥᱟᱹᱣᱮᱫᱼᱟ, ᱟᱨ ᱚᱱᱟ ᱫᱩᱥᱟᱹᱣ ᱤᱫᱤ ᱠᱟᱛᱮ ᱱᱚᱰᱮᱱ ᱠᱚ ᱦᱚᱲ ᱠᱚ ᱟᱨ ᱢᱚᱱᱳ ᱤᱪᱪᱷᱟ ᱟᱡ ᱮᱴᱟᱜ ᱴᱚᱞᱟ ᱨᱮᱱ, ᱟᱨ ᱱᱚᱰᱮ ᱱᱚᱝᱠᱟ ᱮᱜᱽᱨᱤᱢᱮᱱᱴ ᱞᱮᱱᱟ ᱡᱮ ᱟᱢ ᱫᱚ ᱟᱢ ᱮᱠᱞᱟ ᱛᱟᱦᱮᱱ ᱢᱮ ᱟᱨ ᱟᱠᱚᱣᱟᱜ ᱠᱟᱹᱢᱤ ᱨᱮ ᱴᱚᱞᱟ ᱦᱚᱲ ᱵᱟᱫᱷᱟ ᱵᱟᱠᱚ ᱮᱢᱟ ᱟᱨ ᱱᱚᱰᱮᱱ ᱱᱩᱭᱟᱜ ᱠᱟᱹᱢᱤ ᱨᱮ ᱩᱱᱠᱩ ᱵᱟᱫᱷᱟ ᱵᱟᱠᱚ ᱮᱢᱟ᱾ ᱮᱱᱠᱷᱟᱱ ᱫᱚ ᱚᱱᱟ ᱠᱟᱛᱷᱟ ᱞᱮᱱᱟ᱾ ᱛᱚ ᱱᱤᱛᱚᱜ ᱫᱚ ᱟᱡ ᱚᱱᱟ ᱠᱟᱜᱚᱡᱽ ᱜᱮ ᱫᱮᱠᱷᱟᱣᱮᱫ, ᱵᱟᱝᱟ ᱤᱧᱟᱹᱜ ᱠᱟᱹᱢᱤ ᱨᱮ ᱵᱟᱫᱷᱟ ᱢᱟ ᱮᱢᱚᱜ ᱢᱟ, ᱤᱧ ᱢᱟ ᱵᱟᱹᱧ ᱮᱢᱮᱫ, ᱟᱠᱚ ᱠᱚ ᱮᱢᱮᱫ᱾ ᱱᱤᱛᱚᱜ ᱫᱚ ᱟᱡ ᱚᱱᱠᱟᱭᱮᱫᱼᱟ, ᱡᱮᱦᱮᱛᱩ ᱟᱡᱤᱡ ᱢᱤᱫᱴᱤᱡ ᱯᱤᱛᱷᱚ ᱥᱚᱨᱮᱱ ᱵᱚᱠᱚᱛ ᱠᱚᱲᱟ ᱨᱟᱢ, ᱥᱟᱨᱟᱢᱚ ᱥᱚᱨᱮᱱ, ᱩᱱᱤ ᱟᱫᱚ ᱩᱱᱤ ᱱᱟᱦᱟᱜ ᱵᱟᱯ ᱡᱮᱦᱮᱛᱩ ᱵᱟᱯᱞᱟ ᱟᱠᱟᱱᱟ, ᱮᱱᱠᱷᱟᱱ ᱫᱚ ᱱᱚᱰᱮᱱ ᱠᱚᱢᱟ ᱴᱚᱞᱟ ᱦᱚᱲ ᱢᱟ ᱵᱟᱠᱚ ᱜᱚᱲᱚᱣᱟᱭ ᱠᱟᱱ ᱠᱷᱟᱱ ᱫᱚ ᱥᱩᱸᱰᱤ ᱠᱩᱫᱩᱨ ᱦᱚᱲ ᱠᱚ, ᱟᱣᱩᱴᱥᱟᱭᱤᱰ ᱨᱮᱱ ᱡᱟᱦᱟᱸ ᱥᱮᱸᱜᱮᱞ ᱚᱵᱷᱤᱡᱟᱱ ᱟᱠᱟᱱᱟ ᱠᱚ, ᱥᱟᱭᱤᱰ ᱨᱮᱱ ᱠᱚ, ᱩᱱᱠᱩ ᱠᱚ ᱦᱮᱡ ᱠᱟᱛᱮ ᱠᱚ ᱜᱚᱲᱚᱣᱟᱭ ᱠᱟᱱᱟ ᱟᱨ ᱢᱟᱹᱡᱷᱤ ᱠᱚ ᱞᱟᱹᱭᱩᱜ ᱠᱟᱱᱟ, ᱢᱟᱹᱡᱷᱤᱭᱟᱜ ᱵᱟᱰᱟᱭ ᱠᱟᱛᱷᱟ ᱠᱚ ᱞᱟᱹᱭᱩᱜ ᱠᱟᱱᱟ᱾ ᱮᱱᱠᱷᱟᱱ ᱩᱱᱠᱩ ᱱᱚᱰᱮ ᱠᱚ ᱢᱮᱱᱮᱫᱼᱟ ᱡᱮ ᱩᱱᱤ ᱢᱟ ᱢᱟᱹᱡᱷᱤ ᱢᱟ ᱵᱟᱝ ᱠᱟᱱᱟ, ᱱᱩᱠᱩ ᱫᱚ ᱚᱠᱚᱭ ᱠᱟᱱᱟ ᱠᱚ, ᱠᱟᱛᱷᱟ ᱚᱰᱚᱠ ᱮᱱᱟ᱾ ᱮᱱᱠᱷᱟᱱ ᱫᱚ ᱢᱮᱱᱟ ᱮᱴᱟᱜ ᱴᱚᱞᱟ ᱦᱚᱲ ᱫᱚ ᱱᱚᱰᱮ ᱫᱚ ᱵᱟᱯᱮ ᱠᱟᱹᱢᱤ ᱫᱟᱲᱮᱭᱟᱜᱼᱟ᱾ ᱤᱥᱩ ᱫᱚ ᱮᱴᱟᱜ ᱴᱚᱞᱟ ᱦᱚᱲ ᱱᱚᱰᱮ ᱢᱟᱹᱡᱷᱤ ᱠᱟᱱᱟᱭ᱾ ᱮᱴᱟᱜ ᱴᱚᱞᱟ ᱦᱚᱲ ᱱᱚᱰᱮ ᱢᱟᱹᱡᱷᱤ ᱠᱚ ᱞᱟᱹᱭᱩᱜ ᱠᱟᱱᱟ, ᱠᱟᱹᱢᱤ ᱪᱚᱲᱟᱣ ᱥᱟᱱᱟ ᱞᱮᱫ ᱠᱚᱣᱟ᱾ ᱮᱱᱠᱷᱟᱱ ᱱᱚᱰᱮᱱ ᱠᱚ ᱦᱚᱲ ᱠᱚ ᱵᱟᱰᱟᱭ ᱠᱮᱜᱼᱟ, ᱮᱱᱠᱷᱟᱱ ᱠᱚ ᱩᱱᱠᱩ ᱠᱚ ᱞᱟᱜᱟ ᱢᱟᱱᱟ ᱨᱩᱣᱟᱹᱲ ᱠᱮᱫ ᱠᱚᱣᱟ ᱠᱚ, ᱱᱚᱰᱮ ᱫᱚ ᱚᱱᱠᱟ ᱫᱚ ᱟᱞᱚᱯᱮ ᱤᱭᱟᱹᱭᱟ, ᱵᱟᱠᱷᱟᱱ ᱞᱮ ᱟᱞᱮ ᱞᱮ ᱫᱟᱞ ᱯᱮᱭᱟ, ᱛᱚᱞ ᱯᱮᱭᱟ, ᱫᱷᱚᱢᱚᱠ ᱠᱚ ᱮᱢᱟᱫ ᱠᱚᱛᱮ ᱠᱚ ᱥᱟᱦᱟ ᱦᱚᱪᱚ ᱠᱮᱫ ᱠᱚᱣᱟ᱾ ᱟᱨ IIC ᱦᱮᱡ ᱠᱟᱛᱮ ᱚᱱᱟᱭ ᱥᱚᱢᱟᱫᱷᱟᱱ ᱜᱚᱫᱼᱟ᱾ ᱟᱨ ᱚᱱᱟ ᱥᱚᱢᱟᱫᱷᱟᱱ ᱛᱷᱟᱱᱟᱭ ᱰᱚᱠᱟᱣ ᱞᱮᱫ ᱠᱚᱣᱟ᱾ ᱛᱷᱟᱱᱟ ᱰᱚᱠᱟᱣ ᱠᱟᱛᱮ ᱚᱱᱟ ᱢᱮᱛᱟᱫ ᱠᱚ ᱛᱟᱦᱮᱸᱫ ᱡᱮ ᱱᱚᱣᱟ ᱢᱟ ᱥᱚᱢᱟᱡᱽ ᱠᱟᱛᱷᱟ ᱠᱟᱱᱟ, ᱥᱚᱢᱟᱡᱽ ᱠᱟᱛᱷᱟ ᱫᱚ ᱟᱯᱮ ᱫᱚ ᱥᱚᱢᱟᱡᱽ ᱴᱚᱞᱟ ᱨᱮᱜᱮ ᱞᱮ ᱪᱷᱤᱸᱰᱟᱹᱣᱟ, ᱱᱚᱣᱟ ᱱᱚᱰᱮ ᱛᱷᱟᱱᱟ ᱨᱮᱫᱚ ᱵᱟᱝᱟ᱾ ᱟᱫᱚ ᱴᱚᱞᱟ ᱨᱮ ᱛᱮᱦᱮᱧ 7 ᱛᱟᱹᱨᱤᱠᱷ, ᱛᱮᱦᱮᱧ ᱰᱮᱴ ᱮ ᱮᱢ ᱞᱟᱜᱼᱟ᱾ ᱟᱫᱚ ᱛᱮᱦᱮᱧ ᱰᱮᱴ ᱨᱮ ᱧᱮᱞ ᱠᱮᱜᱼᱟᱭ, ᱩᱭᱦᱟᱹᱨ ᱠᱮᱜᱼᱟᱭ ᱡᱮ ᱵᱟᱝ, ᱚᱸᱰᱮᱱᱤᱡ ᱥᱚᱨᱯᱚᱧᱪ ᱵᱟᱹᱧ ᱤᱱᱯᱷᱚᱨᱢᱮᱥᱚᱱ ᱟᱠᱟᱫ ᱠᱚᱣᱟ ᱟᱨ ᱱᱚᱰᱮᱱ ᱠᱚ ᱩᱱᱠᱩ ᱤᱭᱟᱹ ᱠᱚ ᱢᱮᱱᱟᱜ ᱠᱚᱣᱟ, PS ᱠᱚ, ᱯᱷᱤ ᱮᱥ ᱠᱚ, ᱩᱱᱠᱩ ᱠᱚ ᱵᱟᱹᱧ ᱤᱱᱯᱷᱚᱨᱢᱮᱥᱚᱱ ᱟᱠᱟᱫ ᱠᱚᱣᱟ, ᱚᱱᱟ ᱠᱷᱟᱹᱛᱤᱨ ᱟᱡ ᱫᱚ ᱜᱷᱩᱪᱟᱹᱜᱼᱟ, ᱜᱟᱯᱟ ᱥᱮᱛᱟᱜ ᱤᱧ ᱥᱮᱱᱚᱜᱼᱟᱭ ᱢᱮᱱᱮᱜᱼᱟ᱾ ᱟᱫᱚ ᱚᱱᱟ ᱜᱮ ᱛᱤᱨᱮ ᱦᱤᱡᱩᱜ ᱠᱟᱱᱟ᱾ ᱟᱫᱚ ᱱᱤᱛᱚᱜ ᱱᱚᱣᱟ ᱱᱤᱥᱯᱚᱛᱤ ᱠᱚ ᱤᱫᱤᱭᱮᱫᱼᱟ ᱴᱚᱞᱟ ᱨᱮ, ᱡᱩᱫᱤ ᱱᱚᱝᱠᱟ ᱜᱮ ᱜᱚᱴᱟ ᱮᱨᱤᱭᱟ ᱨᱮᱠᱚ ᱪᱟᱹᱞᱩᱭᱟ, ᱮᱱᱠᱷᱟᱱ ᱠᱟᱹᱴᱤᱡ ᱟᱵᱚᱣᱟᱜ ᱥᱚᱢᱟᱡᱽ ᱪᱮᱛᱟᱱ ᱨᱮ ᱠᱚ, ᱢᱟᱱᱮ, ᱟᱹᱰᱤ ᱱᱤᱫᱷᱟᱹᱣ ᱢᱟᱹᱡᱷᱤ ᱠᱚᱣᱟᱜ ᱵᱮᱵᱚᱥᱛᱷᱟ ᱠᱚᱣᱟᱜ ᱡᱮᱛᱮ ᱠᱚ ᱱᱤᱫᱷᱟᱹᱣᱮᱫ ᱠᱚ ᱤᱫᱤ ᱠᱟᱛᱮ ᱦᱚᱲ ᱠᱚ ᱠᱟᱹᱴᱤᱡ ᱨᱟᱹᱜᱤ ᱨᱮᱜᱮ ᱢᱮᱱᱟᱜ ᱠᱚᱣᱟ᱾ ᱟᱨ ᱪᱮᱫ ᱵᱚ ᱪᱮᱠᱟ ᱠᱚᱣᱟ, ᱱᱚᱣᱟ ᱦᱚᱸᱠᱚ ᱢᱮᱱᱮᱜᱼᱟ, ᱡᱩᱫᱤ ᱱᱚᱝᱠᱟ ᱢᱚᱱᱳ ᱤᱪᱪᱷᱟ ᱠᱚ ᱠᱟᱹᱢᱤᱭᱟ, ᱛᱷᱟᱱᱟ ᱵᱟᱞᱟ ᱵᱚ ᱟᱡ ᱜᱮ ᱰᱮᱴ ᱠᱮᱜᱼᱟᱭ ᱟᱨ ᱵᱟᱭ ᱦᱤᱡᱩᱜᱼᱟ, ᱡᱟᱦᱟᱸ ᱴᱚᱞᱟ ᱨᱮᱠᱚ ᱵᱚᱞᱚᱱᱟ, ᱫᱚᱨᱠᱟᱨ ᱯᱟᱲᱟᱜ ᱠᱷᱟᱱ ᱫᱟᱞ ᱯᱤᱴᱟᱹᱣ ᱠᱟᱛᱷᱟ ᱦᱚᱸ ᱴᱚᱞᱟ ᱦᱚᱲᱟᱜ ᱢᱚᱛ, ᱢᱟᱱᱮ ᱢᱟᱹᱡᱷᱤ ᱠᱚᱣᱟᱜ ᱯᱨᱚᱥᱛᱟᱵ ᱨᱟᱠᱟᱵ ᱠᱟᱱᱟ, ᱱᱩᱠᱩ ᱫᱚ ᱵᱟᱵᱚ ᱵᱚᱞᱚ ᱦᱚᱪᱚ ᱟᱠᱚᱣᱟ, ᱚᱱᱠᱟᱱ ᱠᱟᱛᱷᱟ ᱦᱤᱡᱩᱜ ᱠᱟᱱᱟ᱾ ᱢᱟᱥᱮ ᱩᱯᱨᱩᱢ ᱮᱢᱚᱜ ᱵᱤᱱ ᱛᱚᱵᱮ᱾ ᱟᱹᱞᱤᱧ ᱫᱚ ᱥᱳᱱᱟᱯᱩᱥ ᱨᱮᱱ ᱢᱟᱹᱡᱷᱤ ᱵᱟᱵᱟ ᱠᱟᱱᱟᱞᱤᱧ᱾ ᱧᱩᱛᱩᱢ ᱫᱚ ᱨᱟᱡᱽᱠᱤᱥᱳᱨ ᱢᱩᱨᱢᱩ᱾ ᱟᱫᱚ ᱛᱮᱦᱮᱧ ᱥᱮᱸᱜᱮᱞ ᱚᱵᱷᱤᱡᱟᱱ ᱪᱮᱫ ᱚᱱᱠᱟᱭ ᱟᱱᱟᱴ ᱠᱮᱫ ᱯᱮᱭᱟ ᱟᱫᱚ ᱛᱮᱦᱮᱧ ᱫᱩᱯᱲᱩᱵ ᱠᱟᱛᱮ? ᱛᱮᱦᱮᱧ ᱥᱮᱸᱜᱮᱞ ᱡᱟᱦᱟᱱᱟᱜ ᱟᱱᱟᱴ ᱦᱚᱨᱮ ᱫᱮᱠᱷᱟᱣᱮᱫᱼᱟ, ᱚᱱᱟ ᱤᱫᱤ ᱠᱟᱛᱮ ᱛᱮᱦᱮᱧ ᱡᱩᱢᱤᱫ ᱢᱟ ᱦᱩᱭᱩᱜ ᱠᱟᱱ ᱜᱮᱭᱟ᱾ ᱛᱮᱦᱮᱧ ᱪᱷᱩᱛ ᱪᱷᱟᱹᱴᱭᱟᱹᱨ, ᱚᱱᱟ ᱦᱚᱸ ᱵᱟᱭ ᱟᱸᱡᱚᱢᱮᱫᱼᱟ᱾ ᱛᱮᱦᱮᱧ ᱵᱤᱦᱟ ᱵᱟᱯᱞᱟ ᱨᱮ ᱦᱟᱺᱰᱤ ᱯᱟᱹᱨᱣᱟᱹ, ᱚᱱᱟ ᱦᱚᱸᱭ ᱢᱟᱱᱟᱭᱮᱫ ᱜᱮᱭᱟ᱾ ᱛᱮᱦᱮᱧ ᱡᱟᱦᱮᱨ ᱜᱟᱲ ᱨᱮ ᱛᱟᱵᱚᱱ ᱥᱮᱫᱟᱭ ᱢᱟᱱᱮ ᱫᱷᱟᱹᱨᱛᱤ ᱥᱤᱨᱡᱚᱱ ᱠᱷᱚᱱ ᱯᱮ ᱯᱷᱩᱲᱩᱜ ᱦᱟᱺᱰᱤ ᱵᱚᱱ ᱵᱚᱸᱜᱟᱭᱟ᱾ ᱚᱱᱟ ᱟᱡ ᱮ ᱢᱮᱱᱮᱫᱼᱟ ᱵᱮᱨᱮᱞ ᱫᱟᱜ ᱵᱚᱱ ᱵᱚᱸᱜᱟᱭᱟ᱾ ᱚᱱᱟ ᱦᱚᱨ ᱛᱮᱢᱟ ᱪᱟᱞᱟᱜ ᱢᱟ ᱟᱹᱰᱤ ᱟᱸᱴ ᱜᱮ᱾ ᱥᱚᱢᱟᱡᱽ ᱛᱟᱵᱚᱱ ᱱᱤᱫᱷᱟᱹᱱᱚᱜ ᱠᱟᱱᱟ᱾ ᱚᱱᱟ ᱡᱩᱢᱤᱫ ᱪᱮᱫ ᱞᱮᱠᱟ ᱛᱮᱵᱚᱱ ᱟᱹᱜᱩᱭᱟ, ᱚᱱᱟ ᱡᱩᱢᱤᱫ ᱠᱷᱟᱹᱛᱤᱨ ᱜᱮ ᱛᱮᱦᱮᱧ ᱱᱚᱣᱟ ᱥᱟᱜᱮᱱ ᱵᱟᱹᱨᱩ ᱵᱩᱴᱟᱹ ᱨᱮᱵᱚᱱ ᱫᱩᱲᱩᱵ ᱟᱠᱟᱱᱟ᱾ ᱚᱱᱟᱜᱮ ᱪᱮᱫ ᱞᱮᱠᱟ ᱨᱮᱵᱚᱱ ᱥᱟᱹᱨᱤ ᱦᱚᱪᱚᱭᱟ ᱢᱮᱱᱛᱮ ᱚᱱᱟ ᱟᱨ ᱢᱤᱫ ᱫᱤᱱ ᱫᱩᱯᱲᱩᱵ ᱴᱷᱟᱹᱣᱠᱟᱹ ᱞᱟᱹᱜᱤᱫ ᱛᱮ ᱥᱟᱱᱟᱢ ᱠᱚ᱾ ᱱᱚᱝᱠᱟ ᱡᱩᱫᱤ ᱥᱮᱸᱜᱮᱞ ᱚᱵᱷᱤᱡᱟᱱ ᱮᱴᱟᱜ ᱟᱹᱛᱩ ᱨᱮᱭᱟᱜ ᱢᱟᱹᱡᱷᱤ ᱧᱩᱛᱩᱢ ᱛᱮ ᱠᱟᱹᱢᱤ ᱠᱟᱹᱢᱤᱭᱟᱭ, ᱮᱱᱠᱷᱟᱱ ᱪᱮᱫ ᱞᱮᱠᱟ ᱯᱮ ᱴᱮᱠᱟᱣ ᱫᱟᱨᱟᱢᱮᱭᱟ ᱢᱟᱥᱮ? ᱡᱩᱫᱤ ᱛᱮᱦᱮᱧ ᱮᱴᱟᱜ ᱟᱹᱛᱩ ᱨᱤᱱᱤᱡ ᱢᱟᱹᱡᱷᱤ ᱮᱴᱟᱜ ᱟᱹᱛᱩ ᱨᱮ ᱢᱟᱹᱡᱷᱤ ᱞᱟᱹᱭᱩᱜᱼᱟᱭ, ᱟᱫᱚ ᱦᱟᱱᱠᱩ ᱢᱟᱹᱡᱷᱤ ᱡᱮᱦᱮᱛᱩ ᱠᱚ ᱠᱟᱛᱷᱟ ᱵᱷᱤᱲᱟᱹᱣ ᱠᱚ ᱪᱟᱞᱟᱜᱼᱟ, ᱮᱱᱠᱷᱟᱱ ᱩᱱᱠᱩ ᱦᱟᱸᱰᱮ ᱠᱚ ᱛᱚᱞ ᱫᱚᱦᱚ ᱠᱟᱛᱮ ᱯᱨᱚᱠᱩᱛ ᱨᱮ ᱚᱱᱟ ᱟᱹᱛᱩ ᱨᱤᱱᱤᱡ ᱠᱟᱱᱟᱢ ᱪᱮ ᱵᱟᱝ ᱠᱟᱱᱟᱢ, ᱚᱱᱠᱟᱛᱮ ᱮᱱᱟ ᱩᱱᱠᱩ ᱫᱚᱵᱚᱱ ᱡᱟᱹᱨᱤ ᱫᱟᱲᱮᱭᱟᱠᱚᱣᱟ, ᱵᱟᱝᱠᱷᱟᱱ ᱫᱚ ᱵᱟᱵᱚᱱ ᱡᱟᱹᱨᱤ ᱠᱚᱣᱟ᱾ ᱟᱨ ᱡᱟᱦᱟᱸ ᱟᱹᱛᱩ ᱠᱚ ᱪᱟᱞᱟᱜᱼᱟ, ᱥᱮᱸᱜᱮᱞ ᱢᱟᱱᱮ ᱟᱠᱚᱣᱟᱜ ᱥᱚᱝᱜᱚᱴᱷᱚᱱ ᱠᱚ ᱡᱟᱣᱨᱟᱜᱼᱟ, ᱢᱤᱫ ᱦᱚᱲ ᱠᱚ ᱜᱚᱲᱚᱣᱟᱭᱟ, ᱚᱱᱟ ᱟᱹᱛᱩ ᱦᱚᱲ ᱡᱩᱢᱤᱫ ᱠᱟᱛᱮ ᱩᱱᱠᱩ ᱫᱚ ᱛᱚᱞ ᱰᱷᱩᱵᱟᱹᱜ ᱠᱟᱛᱮ, ᱢᱟᱱᱮ ᱩᱱᱠᱩ ᱫᱚ ᱢᱟᱱᱮ ᱢᱟᱸᱰᱟ ᱰᱟᱹᱝᱨᱤ ᱞᱮᱠᱟ ᱡᱚᱲᱟ ᱴᱷᱤᱠ ᱠᱟᱛᱮ ᱩᱱᱠᱩ ᱫᱚ ᱫᱟᱞ ᱫᱚᱨᱠᱟᱨᱚᱜ ᱠᱟᱱᱟ᱾ ᱫᱟᱞ ᱞᱮᱱ ᱮᱱᱟ ᱱᱩᱠᱩ ᱵᱚᱸᱜᱟ ᱛᱟᱠᱚ ᱠᱚ ᱪᱷᱟᱰᱟᱜᱼᱟ᱾ ᱪᱤᱠᱟᱹᱛᱮ? ᱥᱟᱞᱠᱷᱟᱱ ᱚᱱᱟᱭ ᱥᱤᱠᱷᱟᱹᱣ ᱟᱠᱟᱫ, ᱜᱩᱨᱩ ᱵᱤᱫᱽᱫᱟᱹᱭ ᱥᱤᱠᱷᱟᱹᱣ ᱟᱠᱟᱫ ᱠᱚᱣᱟ, ᱚᱱᱟ ᱜᱩᱨᱩ ᱵᱤᱫᱽᱫᱟᱹ ᱨᱮ ᱵᱚᱸᱜᱟ ᱫᱚ ᱫᱟᱞ ᱠᱷᱟᱱ ᱜᱮ ᱵᱚᱸᱜᱟ ᱫᱚᱭ ᱧᱤᱨᱟ᱾ ᱟᱹᱞᱤᱧᱟᱜ ᱢᱮᱱ ᱫᱚ ᱤᱱᱟᱹᱜ ᱜᱮ᱾ ᱡᱟᱦᱟᱸ ᱜᱮ ᱛᱟᱵᱚᱱ ᱵᱟᱵᱟ ᱟᱭᱳ ᱠᱚ ᱢᱮᱱᱟᱜ ᱯᱮᱭᱟ, ᱵᱚᱭᱦᱟ ᱢᱤᱥᱨᱟ ᱠᱚ ᱢᱮᱱᱟᱜ ᱯᱮᱭᱟ, ᱥᱮᱸᱜᱮᱞ ᱠᱚᱲᱟ ᱡᱟᱦᱟᱸ ᱟᱹᱛᱩ ᱨᱮᱱ ᱜᱮ ᱛᱮᱦᱮᱧ ᱵᱟᱯᱞᱟ ᱢᱮᱱᱛᱮ ᱠᱟᱛᱷᱟ ᱠᱚ ᱮᱢᱟ ᱯᱮᱭᱟ, ᱠᱩᱲᱤ ᱵᱩᱦᱤᱱ ᱠᱚ, ᱩᱱᱠᱩ ᱥᱟᱞᱟᱜ ᱫᱚ ᱵᱟᱯᱞᱟ ᱫᱚ ᱟᱹᱰᱤ ᱟᱠᱟᱞ ᱢᱟᱱᱟ ᱜᱮᱭᱟ᱾ ᱛᱮ ᱟᱹᱛᱩ ᱫᱤᱥᱚᱢ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱱᱩᱠᱩ ᱥᱮᱸᱜᱮᱞ ᱵᱟᱞᱟ ᱠᱟᱛᱷᱟ ᱯᱮ ᱟᱸᱡᱚᱢ ᱠᱮᱫ ᱠᱷᱟᱱ, ᱱᱩᱠᱩ ᱫᱚ ᱦᱚᱯᱚᱱ ᱮᱨᱟ ᱢᱤᱥᱨᱟ ᱫᱚ ᱱᱩᱠᱩ ᱥᱟᱞᱟᱜ ᱟᱱᱟ ᱱᱤᱭᱟᱹ ᱫᱚ ᱟᱹᱰᱤ ᱟᱠᱟᱞ ᱢᱟᱱᱟ ᱜᱮᱭᱟ ᱢᱮᱱᱛᱮ ᱟᱹᱞᱤᱧ ᱯᱟᱦᱴᱟ ᱠᱷᱚᱱ ᱞᱤᱧ ᱢᱮᱱᱮᱫᱼᱟ᱾ ᱟᱨ ᱫᱤᱥᱚᱢ ᱦᱚᱲ ᱦᱚᱸ ᱱᱚᱣᱟ ᱠᱟᱛᱷᱟ ᱥᱟᱹᱨᱤ ᱞᱟᱹᱜᱤᱫ ᱱᱚᱣᱟ ᱵᱟᱹᱨᱩ ᱵᱩᱴᱟᱹ ᱨᱮᱞᱮ ᱫᱩᱲᱩᱵ ᱟᱠᱟᱱ ᱛᱟᱵᱚᱱᱟ᱾ ᱥᱮᱸᱜᱮᱞ ᱚᱵᱷᱤᱡᱟᱱ ᱥᱮᱸᱜᱮᱞ ᱢᱟᱹᱡᱷᱤ ᱵᱮᱱᱟᱣ ᱠᱟᱛᱮᱫ ᱥᱚᱢᱟᱡᱽ ᱠᱷᱚᱱ ᱵᱷᱮᱜᱟᱨ ᱛᱮ ᱢᱤᱫᱴᱟᱝ ᱱᱤᱛᱤ ᱱᱤᱭᱚᱢᱮ ᱵᱮᱱᱟᱣᱮᱫ ᱛᱟᱦᱮᱸ ᱫᱚ᱾ ᱢᱮᱱᱠᱷᱟᱱ ᱥᱮᱸᱜᱮᱞ ᱚᱵᱷᱤᱡᱟᱱᱟᱜ ᱱᱤᱛᱚᱜ ᱢᱤᱫᱴᱟᱝ ᱱᱟᱣᱟ ᱫᱷᱚᱱᱫᱟ ᱧᱮᱞ ᱧᱟᱢᱚᱜ ᱠᱟᱱᱟ, ᱡᱟᱦᱟᱸ ᱫᱚ ᱯᱷᱮᱠ ᱢᱟᱹᱡᱷᱤ ᱵᱮᱱᱟᱣ ᱠᱟᱛᱮᱫ ᱥᱚᱢᱟᱡᱽ ᱨᱮᱱᱟᱜ ᱠᱟᱹᱢᱤ ᱥᱟᱱᱟᱭᱮ ᱠᱟᱱᱟ᱾ ᱱᱚᱣᱟ ᱢᱤᱫᱴᱟᱝ ᱥᱮᱸᱜᱮᱞ ᱚᱵᱷᱤᱡᱟᱱᱟᱜ ᱱᱟᱣᱟ ᱫᱷᱚᱱᱫᱟ ᱧᱮᱞ ᱧᱟᱢᱚᱜ ᱠᱟᱱᱟ᱾ ᱟᱯᱮ ᱯᱮ ᱵᱟᱲᱟᱭ ᱜᱮᱭᱟ, ᱟᱵᱚ ᱥᱚᱢᱟᱡᱽ ᱨᱮ ᱡᱩᱫᱤ ᱚᱠᱚᱭ ᱦᱟᱱᱛᱮ ᱱᱟᱛᱮᱭᱮᱜᱼᱟᱭ, ᱥᱚᱢᱟᱡᱽ ᱮ ᱦᱟᱱᱛᱮ ᱱᱟᱛᱮᱭᱮᱜᱼᱟ, ᱚᱫᱚᱞ ᱵᱚᱫᱚᱞᱮᱜᱼᱟᱭ, ᱢᱮᱱᱠᱷᱟᱱ ᱩᱱᱤ ᱫᱚ ᱢᱤᱫᱴᱟᱝ ᱥᱚᱝᱜᱚᱴᱷᱚᱱ ᱠᱟᱱᱟᱭ, ᱥᱮᱸᱜᱮᱞ ᱚᱵᱷᱤᱡᱟᱱ, ᱡᱟᱦᱟᱸ ᱫᱚ ᱟᱵᱚ ᱵᱷᱤᱛᱤᱨ ᱨᱤᱱᱤᱡ ᱥᱚᱝᱜᱚᱴᱷᱚᱱ ᱠᱟᱱᱟᱭ᱾ ᱟᱨ ᱩᱱᱤ ᱢᱟᱲᱟᱝ ᱨᱮᱜᱮ ᱥᱚᱢᱟᱡᱽ ᱦᱟᱱᱛᱮ ᱱᱟᱛᱮ ᱪᱷᱤᱱᱵᱤᱱ ᱞᱟᱹᱜᱤᱫ ᱢᱟᱲᱟᱝ ᱨᱮᱜᱮ ᱟᱡᱟᱜ ᱮᱡᱮᱱᱰᱟ ᱯᱨᱚᱯᱳᱡᱮᱱᱰᱟᱭ ᱪᱟᱹᱞᱩ ᱟᱹᱜᱩᱭᱮᱫ ᱛᱟᱦᱮᱸ ᱫᱚ᱾ ᱢᱮᱱᱠᱷᱟᱱ ᱱᱤᱛᱚᱝ ᱱᱚᱣᱟ ᱱᱟᱣᱟ ᱫᱷᱚᱱᱫᱟ ᱛᱟᱭ ᱧᱮᱞ ᱠᱟᱛᱮᱫ ᱫᱤᱥᱚᱢ ᱨᱤᱱ ᱦᱚᱲ ᱠᱚ ᱟᱪᱚᱢᱵᱤᱛ ᱩᱛᱟᱹᱨ ᱟᱠᱟᱱᱟ ᱫᱚ᱾ ᱥᱮᱸᱜᱮᱞ ᱚᱵᱷᱤᱡᱟᱱ ᱨᱤᱱ ᱦᱚᱲ ᱠᱚ ᱱᱤᱛᱚᱝ ᱯᱷᱮᱠ ᱢᱟᱹᱡᱷᱤ, ᱮᱴᱟᱜ ᱟᱹᱛᱩ ᱨᱤᱱ ᱢᱟᱹᱡᱷᱤ ᱞᱟᱹᱭ ᱠᱟᱛᱮᱫ ᱮᱴᱟᱜ ᱟᱹᱛᱩ ᱨᱮᱠᱚ ᱵᱷᱚᱫᱨᱚᱜ ᱠᱟᱱᱟ᱾ ᱚᱱᱟᱛᱮ ᱟᱯᱮ ᱵᱟᱱ ᱠᱚᱦᱚᱸ ᱦᱩᱥᱤᱭᱟᱹᱨ ᱛᱟᱦᱮᱱ ᱯᱮ ᱟᱨ ᱥᱚᱛᱚᱨᱠᱚ ᱛᱟᱦᱮᱱ ᱯᱮ᱾ ᱟᱯᱮ ᱟᱹᱛᱩ ᱨᱮᱭᱟᱜ ᱧᱩᱛᱩᱢ, ᱟᱹᱛᱩ ᱢᱟᱹᱡᱷᱤᱭᱟᱜ ᱯᱚᱨᱤᱪᱚᱭ ᱮᱢ ᱠᱟᱛᱮᱫ ᱮᱴᱟᱜ ᱟᱹᱛᱩ ᱨᱮ ᱚᱠᱚᱭ ᱦᱚᱲ ᱵᱟᱭ ᱵᱷᱚᱫᱨᱚᱜ ᱠᱟᱱᱟ ᱛᱚ? ᱚᱱᱟᱛᱮ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱦᱚᱲ ᱠᱚ ᱵᱟᱲᱟᱭ ᱢᱟ, ᱟᱯᱮ ᱥᱟᱶ ᱥᱟᱶᱛᱮ ᱦᱚᱲ ᱠᱚᱦᱚᱸ ᱠᱚ ᱵᱟᱲᱟᱭ ᱢᱟ ᱫᱚ ᱱᱤᱛᱚᱝ ᱥᱮᱸᱜᱮᱞ ᱚᱵᱷᱤᱡᱟᱱ ᱯᱷᱮᱠ ᱢᱟᱹᱡᱷᱤ ᱵᱮᱱᱟᱣ ᱠᱟᱛᱮᱫ ᱮ ᱫᱟᱬᱟ ᱵᱟᱲᱟᱭ ᱠᱟᱱᱟ᱾